ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱟᱛᱟᱝ ᱫᱟᱨᱟᱢᱮᱫ ᱯᱮᱭᱟ᱾ ᱛᱚ ᱯᱟᱞᱮ ᱤᱧ ᱴᱷᱮᱱ ᱠᱷᱚᱱ ᱟᱯᱮ ᱯᱮ ᱨᱟᱹᱜᱤ ᱟᱠᱟᱱᱟ ᱥᱮ ᱟᱯᱮ ᱚᱥᱚᱱᱛᱩᱥᱴᱤ ᱨᱮ ᱢᱮᱱᱟᱜ ᱯᱮᱭᱟ, ᱪᱮᱫᱟᱜ ᱥᱮ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ, ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱪᱮᱫᱟᱜ ᱥᱮ ᱤᱧ ᱴᱷᱮᱱ ᱥᱢᱟᱨᱴᱯᱷᱳᱱ ᱵᱟᱹᱱᱩᱜᱼᱟ ᱟᱨ ᱫᱟᱫᱟ ᱛᱟᱠᱚᱣᱟᱜ ᱟᱨ ᱵᱟᱠᱷᱟᱱ ᱜᱟᱛᱮ ᱠᱚᱣᱟᱜ ᱥᱢᱟᱨᱴᱯᱷᱳᱱ ᱛᱮ ᱵᱷᱤᱰᱤᱭᱳ ᱵᱮᱱᱟᱣ ᱠᱟᱛᱮᱧ ᱟᱯᱞᱳᱰ ᱛᱟᱦᱮᱱᱟ᱾ ᱱᱚᱣᱟ ᱨᱮ ᱟᱯᱮ ᱯᱮ ᱠᱩᱞᱤ ᱫᱟᱲᱮᱭᱟᱹᱧᱟ ᱡᱮ ᱱᱤᱛᱚᱜ ᱦᱟᱹᱵᱤᱡ ᱤᱧ ᱪᱮᱫᱟᱜ ᱥᱢᱟᱨᱴᱯᱷᱳᱱ ᱵᱟᱹᱧ ᱦᱟᱛᱟᱣ ᱠᱟᱜᱼᱟ᱾ ᱛᱚ ᱚᱱᱟ ᱨᱮᱱᱟᱜ ᱠᱟᱨᱚᱱ ᱫᱚ ᱱᱚᱣᱟ ᱠᱟᱱ ᱜᱮᱭᱟ ᱡᱮ ᱯᱟᱹᱦᱤᱞ ᱢᱟ ᱩᱱᱟᱹᱜ ᱢᱚᱱᱮ ᱵᱟᱝ ᱛᱟᱦᱮᱸ ᱠᱟᱱᱟ, ᱟᱨ ᱡᱚᱠᱷᱚᱱ ᱢᱚᱱᱮ ᱦᱩᱭᱱᱟ ᱛᱚ ᱚᱱᱠᱟᱜᱮ ᱟᱠᱚᱴ ᱞᱟᱜᱟᱣ ᱤᱫᱤᱭᱮᱱᱟ ᱟᱨ ᱯᱩᱭᱥᱟᱹ ᱠᱚ ᱵᱟᱝᱛᱮ ᱵᱟᱹᱧ ᱠᱤᱨᱤᱧ ᱫᱟᱲᱮ ᱠᱟᱫᱟ᱾ ᱢᱮᱱᱠᱷᱟᱱ ᱩᱥᱟᱹᱨᱟ ᱠᱷᱚᱱ ᱩᱥᱟᱹᱨᱟ ᱤᱧ ᱵᱷᱤᱰᱤᱭᱳ ᱟᱯᱞᱳᱰ ᱞᱟᱹᱜᱤᱫ ᱛᱮ ᱢᱳᱵᱟᱭᱤᱞ ᱩᱥᱟᱹᱨᱟ ᱠᱷᱚᱱ ᱩᱥᱟᱹᱨᱟ ᱤᱧ ᱠᱤᱨᱤᱧ ᱨᱮᱱᱟᱜ ᱤᱧ ᱠᱩᱨᱩᱢᱩᱴᱩᱭᱟ᱾ ᱛᱚ ᱟᱯᱮ ᱯᱟᱞᱮ ᱯᱮ ᱦᱩᱫᱤᱥ ᱛᱟᱦᱮᱱᱟ ᱡᱮ ᱤᱧ ᱟᱯᱮ ᱡᱟᱦᱟᱸ ᱯᱮ ᱤᱧ ᱯᱮ ᱟᱨᱫᱟᱥᱟᱹᱧ ᱛᱟᱦᱮᱱᱟ ᱠᱚᱢᱮᱱᱴ ᱛᱟᱞᱟᱛᱮ ᱡᱮ ᱱᱚᱣᱟ ᱵᱟᱵᱚᱫ ᱛᱮ ᱵᱷᱤᱰᱤᱭᱳ ᱵᱮᱱᱟᱣ ᱢᱮ, ᱦᱟᱱᱟ ᱵᱟᱵᱚᱫ ᱛᱮ ᱵᱷᱤᱰᱤᱭᱳ ᱵᱮᱱᱟᱣ ᱢᱮ, ᱡᱮ ᱚᱱᱟ ᱤᱧ ᱵᱟᱹᱧ ᱧᱮᱞ ᱛᱟᱦᱮᱱᱟ᱾ ᱢᱮᱱᱠᱷᱟᱱ ᱤᱧ ᱫᱚ ᱥᱟᱱᱟᱢᱤᱧ ᱧᱮᱞ ᱛᱟᱦᱮᱱᱟ, ᱛᱤᱱᱟᱹᱜ ᱟᱯᱮ ᱯᱮ ᱠᱚᱢᱮᱱᱴ ᱛᱟᱦᱮᱱᱟ ᱥᱟᱱᱟᱢ ᱜᱤᱧ ᱧᱮᱞ ᱛᱟᱦᱮᱱᱟ᱾ ᱟᱨ ᱤᱧᱟᱹᱜ ᱢᱚᱱᱮ ᱨᱮ ᱢᱮᱱᱟᱜ ᱜᱮᱭᱟ ᱟᱨ ᱩᱥᱟᱹᱨᱟ ᱠᱷᱚᱱ ᱩᱥᱟᱹᱨᱟ ᱤᱧ ᱚᱱᱟ ᱵᱟᱵᱚᱫ ᱛᱮ ᱵᱷᱤᱰᱤᱭᱳᱧ ᱵᱮᱱᱟᱣ ᱜᱮᱭᱟ᱾ ᱟᱨ ᱚᱱᱟ ᱠᱷᱚᱱ ᱦᱚᱸ ᱟᱨᱦᱚᱸ ᱟᱵᱚᱣᱟᱜ ᱫᱷᱚᱨᱚᱢ, ᱟᱹᱨᱤᱪᱟᱹᱞᱤ, ᱥᱚᱢᱟᱡᱽ ᱵᱟᱵᱚᱫ ᱛᱮ ᱱᱟᱱᱟ ᱨᱚᱠᱚᱢᱟᱜ ᱵᱷᱤᱰᱤᱭᱳ ᱟᱯᱞᱳᱰ ᱨᱮᱱᱟᱜ ᱤᱧ ᱠᱩᱨᱩᱢᱩᱴᱩᱭᱟ᱾ ᱟᱨ ᱱᱚᱣᱟ ᱥᱟᱶᱛᱮ ᱤᱧ ᱡᱮᱢᱚᱱᱤᱧ ᱱᱚᱣᱟ ᱠᱷᱚᱱ ᱢᱟᱲᱟᱝ ᱵᱷᱤᱰᱤᱭᱳ ᱨᱤᱧ ᱢᱮᱱ ᱞᱮᱜᱼᱟ ᱡᱮ ᱟᱵᱚᱣᱟᱜ ᱟᱹᱫᱤᱵᱟᱹᱥᱤ ᱵᱟᱵᱚᱫ ᱛᱮ ᱛᱤᱱᱟᱹᱜ ᱠᱟᱹᱱᱩᱱ ᱢᱮᱱᱟᱜᱼᱟ ᱚᱱᱟ ᱠᱚᱦᱚᱸᱧ ᱞᱟᱹᱭ ᱟᱵᱚᱱᱟ᱾ ᱛᱚ ᱚᱱᱟ ᱵᱟᱵᱚᱫ ᱛᱮᱦᱚᱸ ᱤᱧ ᱠᱩᱨᱩᱢᱩᱴᱩ ᱨᱮ ᱢᱤᱱᱟᱹᱧᱟ, ᱤᱧ ᱯᱟᱲᱦᱟᱜ ᱨᱮ ᱢᱤᱱᱟᱹᱧᱟ ᱟᱨ ᱚᱱᱟ ᱠᱟᱹᱱᱩᱱ ᱠᱤᱛᱟᱹᱵ ᱠᱚ ᱧᱮᱞ ᱨᱮ ᱢᱤᱱᱟᱹᱧᱟ᱾ ᱟᱨ ᱩᱥᱟᱹᱨᱟ ᱠᱷᱚᱱ ᱩᱥᱟᱹᱨᱟ ᱚᱱᱟ ᱠᱚ ᱵᱟᱵᱚᱫ ᱛᱮᱦᱚᱸ ᱤᱧ ᱵᱷᱤᱰᱤᱭᱳᱧ ᱟᱯᱞᱳᱰᱟ᱾ ᱛᱚ ᱛᱮᱦᱮᱧ ᱫᱚ ᱱᱤᱭᱟᱹ ᱠᱚ ᱠᱟᱛᱷᱟ ᱢᱮᱱ ᱞᱟᱹᱜᱤᱫ ᱜᱮ ᱤᱧ ᱵᱷᱤᱰᱤᱭᱳᱧ ᱵᱮᱱᱟᱣ ᱠᱮᱜᱼᱟ, ᱫᱟᱫᱟᱣᱟᱜ ᱢᱳᱵᱟᱭᱤᱞ ᱤᱧ ᱟᱹᱜᱩ ᱟᱠᱟᱫ ᱛᱟᱦᱮᱸᱜᱼᱟ᱾ ᱛᱚ ᱛᱮᱦᱮᱧᱟᱜ ᱜᱟᱞᱢᱟᱨᱟᱣ ᱫᱚ ᱱᱮᱰᱮ ᱜᱮᱵᱚᱱ ᱢᱩᱪᱟᱹᱫᱟ᱾ ᱟᱯᱮ ᱛᱟᱺᱜᱤ ᱨᱮ ᱛᱟᱦᱮᱱ ᱯᱮ ᱟᱨ ᱡᱩᱫᱤ ᱟᱯᱮ ᱯᱮ ᱫᱟᱲᱮᱭᱟᱜᱼᱟ ᱛᱚ ᱱᱚᱣᱟ ᱪᱮᱱᱮᱞ ᱨᱮ ᱡᱟᱹᱥᱛᱤ ᱠᱷᱚᱱ ᱡᱟᱹᱥᱛᱤ ᱜᱟᱛᱮ ᱠᱚ ᱥᱮ ᱟᱨᱦᱚᱸ ᱵᱩᱫᱽᱫᱷᱤᱡᱤᱵᱤ ᱠᱚ ᱱᱚᱣᱟ ᱪᱮᱱᱮᱞ ᱨᱮ ᱚᱨ ᱟᱹᱜᱩ ᱨᱮᱱᱟᱜ ᱥᱮ ᱡᱩᱲᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱡᱚᱦᱟᱨ᱾